ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱟᱦᱮᱨ ᱥᱚᱲᱮᱭ ᱡᱚᱢ ᱠᱮᱫᱟ ᱮᱥᱰᱤᱮᱢ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱫᱩᱨᱜᱟᱯᱩᱨ ᱱᱟᱜᱟᱨ ᱛᱟᱹᱨᱤ ᱨᱮ ᱢᱮᱱᱟᱜ ᱢᱟᱨᱮᱰᱤ ᱟᱛᱳ᱾ ᱚᱱᱟ ᱟᱛᱳ ᱨᱮ ᱵᱟᱦᱟ ᱵᱚᱸᱜᱟ ᱦᱩᱭ ᱥᱟᱹᱛ ᱮᱱᱟ ᱟᱹᱰᱤ ᱡᱟᱸᱠ ᱡᱚᱢᱚᱠ ᱟᱨ ᱵᱷᱟᱨᱤ ᱵᱷᱟᱨᱠᱚᱢ ᱵᱚᱸᱜᱟ ᱵᱩᱨᱩ ᱛᱟᱞᱟᱛᱮ᱾ ᱵᱟᱦᱟ ᱥᱟᱹᱨᱫᱤ ᱢᱟᱦᱟ ᱦᱤᱞᱳᱜ ᱫᱩᱨᱜᱟᱯᱩᱨ ᱥᱟᱵ ᱰᱤᱵᱤᱥᱚᱱ ᱨᱮᱱ ᱮᱥᱰᱤᱮᱢ ᱢᱟᱱᱚᱛᱟᱱ ᱥᱚᱣᱨᱚᱵᱷ ᱪᱮᱴᱟᱨᱡᱤ ᱥᱮᱴᱮᱨᱮ ᱛᱟᱦᱮᱸ ᱠᱟᱱᱟ ᱟᱨ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱩᱢᱩᱴ ᱨᱮᱱ ᱠᱚᱲᱟ ᱠᱚᱦᱚᱸ ᱥᱮᱴᱮᱨ ᱠᱚ ᱛᱟᱦᱮᱸ ᱠᱟᱱᱟ᱾ ᱢᱟᱨᱮᱰᱤ ᱟᱛᱳ ᱡᱟᱦᱮᱨ ᱨᱮ ᱥᱮᱴᱮᱨ ᱠᱟᱛᱮ ᱩᱱᱠᱩ ᱪᱮᱫ ᱠᱚᱠᱚ ᱢᱮᱱ ᱠᱮᱫᱟ, ᱫᱮᱞᱟ ᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ ᱥᱟᱶᱨᱮ ᱠᱮᱢᱮᱨᱟ ᱯᱩᱨᱩᱠᱷᱤᱭᱟᱹ ᱥᱳᱭᱞᱚᱢᱟᱱ ᱢᱟᱱᱰᱤ᱾ ᱥᱟᱵ ᱠᱟᱛᱮ ᱠᱚ ᱟᱹᱜᱩ ᱟᱠᱟᱫ ᱠᱚ ᱱᱚᱣᱟ ᱛᱮ, ᱱᱚᱣᱟ ᱴᱚᱨᱚᱰᱟᱝ ᱛᱮ᱾ ᱟᱛᱟᱝ ᱮᱫᱟ ᱠᱚᱲᱟ ᱠᱚ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱢᱟᱨᱮᱰᱤ ᱨᱮᱱᱟᱜ ᱛᱤᱦᱤᱧ ᱫᱚ ᱡᱟᱦᱮᱨ ᱛᱷᱟᱱ ᱨᱮ ᱢᱤᱱᱟᱹᱧᱟ᱾ ᱟᱨ ᱢᱟᱨᱮᱰᱤ ᱡᱟᱦᱮᱨ ᱨᱮ ᱫᱩᱨᱜᱟᱯᱩᱨ ᱥᱟᱵ ᱰᱤᱵᱷᱤᱥᱚᱱ ᱨᱮᱱ ᱡᱟᱦᱟᱸᱭ ᱥᱟᱵ ᱰᱤᱵᱷᱤᱥᱚᱱ ᱚᱯᱷᱤᱥᱟᱨ ᱠᱟᱱᱟᱭ, ᱥᱟᱵ ᱰᱤᱵᱷᱤᱥᱚᱱ ᱦᱮᱰ ᱠᱟᱱᱟᱭ, SDM ᱥᱟᱦᱮᱵᱽ, ᱩᱱᱤ ᱦᱮᱡ ᱟᱠᱟᱱᱟ, ᱩᱱᱤ ᱧᱮᱧᱮᱞᱮ ᱦᱮᱡ ᱟᱠᱟᱱᱟ᱾ ᱱᱚᱰᱮ ᱵᱟᱦᱟ ᱦᱩᱭᱩᱜ ᱠᱟᱱᱟ, ᱵᱟᱦᱟ ᱦᱩᱭᱱᱟ᱾ ᱟᱨ ᱱᱚᱰᱮ ᱜᱚᱢᱠᱮ ᱠᱚ ᱢᱮᱱᱟᱜ ᱠᱚᱣᱟ, ᱱᱩᱠᱩ ᱠᱚ ᱠᱩᱞᱤ ᱠᱚ ᱦᱩᱭᱩᱜᱼᱟ, ᱥᱟᱶ ᱥᱟᱶᱛᱮ ᱩᱱᱤ ᱦᱚᱸ ᱠᱩᱞᱤᱭᱮ ᱦᱩᱭᱩᱜᱼᱟ ᱱᱚᱰᱮ ᱦᱮᱡ ᱠᱟᱛᱮᱫ ᱚᱠᱟ ᱞᱮᱠᱟᱭ ᱵᱩᱡᱷᱟᱹᱣ ᱠᱮᱫᱟ᱾ ᱱᱚᱰᱮ ᱜᱟᱶᱛᱟ ᱨᱮᱱ ᱜᱟᱹᱠᱷᱩᱲᱤᱭᱟᱹ ᱠᱚᱦᱚᱸ মানে খুব ভালো লাগছে, মানে আমরা অনেক দিন ধরেই আসবো আসবো ভাবছিলাম। তো আজকে যে বাহা পরব আছে আদিবাসী ভাই বোনেদের, এটাতে আমি সকাল থেকে মানে অনেকবার ধরেই ভাবছি কখন আসতে পারি। তো এসে খুব ভালো লাগলো। এটা এসে খুব এখানকার যে রীতিনীতি নতুন করে শুরু করার যে একটা একদম, আমরা তো জানি আদিবাসী মানুষজনের হচ্ছে একদম আদি এখানকার কালচার, একদম ভারতবর্ষের যে ওল্ড কালচার, সেটা আমরা এখানে এসে এই ফিলিংটা পাই। তো খুব ভালো লাগলো। এখানকার আমার যারা মাঝে মাঝেই দেখা হয়, তার সঙ্গে কিছু কিছু সমস্যার কথা আমরা শুনলাম, সেগুলো কীভাবে সমস্যার সমাধান করা যায় সেগুলো নিয়ে আমরা ভাববো। তো আজকে এখানে আসতে পেরে খুব ভালো লাগছে এবং সবার সাথে তাল মিলিয়ে মনে হচ্ছে যেন আমিও সারাটা দিন আজকে এখানে কাটাই এটা। আর সব মানুষ এই আজকের এই প্রোগ্রামের মাধ্যমে মানে সমস্ত আমার সাব ডিভিশনের যত আদিবাসী ভাই বোনেরা আছে তাদেরকে শুভেচ্ছা জানাই এই বাহা পরবের। সবাই খুব ভালো কাটাক, এটুকু বলবো। কামারহিড় দিয়ে এলেন, এখানে ডেভেলপমেন্ট কেমন দেখছেন এই এলাকার রাস্তাঘাট নিয়ে? এখানে দেখুন, এটা নিয়ে আমি ওনাদের সঙ্গে ডিসকাস করছিলাম। আমাদের পানীয় জল একটা বড় সমস্যা এখানে, পাট্টা একটা বড় সমস্যা, রাস্তাঘাট একটা বড় সমস্যা। এইগুলো নিয়ে আমরা আগের দিনে বেশ কিছু মানে শুরু করেছি আমরা। আর তার সঙ্গে আমরা বিভিন্ন ব্লক লেভেলে মিটিংও, এইটা যেরকম দুর্গাপুর ফরিদপুর, শুনলে আপনি খুশি হবেন যে আমি জাস্ট সামনের সপ্তাহেই একটা ডেট দিলাম, সবাই মিলে বসবো, কী কী জায়গাতে গ্যাপগুলোকে ফিল আপ করা যায়। তো দেখি, আমরা খুব আশাবাদী যে নিশ্চয়ই আমরা আস্তে আস্তে করে যেটা অনেক দিনের পেন্ডিং কাজ, সেগুলো তো হঠাৎ করে হয় না, কত তাড়াতাড়ি করা যায় সেটার জন্য আমরা দ্রুত পদক্ষেপ নেব। কিন্তু স্যার, দেখা যাচ্ছে এইখানে, এই এলাকাতে অনেকগুলো সাঁওতাল গ্রাম আছে, আদিবাসী গ্রাম আছে, আর জেনারেল গ্রাম একটা রয়েছে, ওইখানে উন্নয়ন হয়েছে। আদিবাসী গ্রামগুলোতে আপনি দেখছেন, এটা নিয়ে আপনি কি বলবেন? দেখুন, এই জন্যই তো আজকের দিনে এইখানে চলে আসা, যাতে নিজের চোখে দেখতে পারি যে কী কী সমস্যাগুলো আছে। এটুকু বলতে পারি যে আমরা ডেফিনেটলি মানে কিছু চেঞ্জ করার জন্য আমরা সরকারি যে সমস্ত, জানেন, গভর্নমেন্ট আমাদের কিন্তু সবসময় এই আদিবাসী অধ্যুষিত এরিয়াতে রাস্তা করার জন্য সবসময় আমাদেরকে বলেন, ওনাদের প্রচেষ্টা থাকে। হয়তো একটা কোথাও অল্প সবসময় গ্যাপ হয়ে যাচ্ছে, তো আমরা এটা কীভাবে সমস্যার সমাধান করা যায় আমরা দেখে নিচ্ছি। ᱱᱚᱰᱮ ᱫᱤᱞᱤᱯ ᱥᱚᱨᱮᱱ ᱜᱚᱢᱠᱮ ᱢᱮᱱᱟᱭᱟ, ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱩᱢᱩᱴ ᱨᱮᱱ ᱥᱚᱵᱷᱟᱯᱚᱛᱤ ᱜᱚᱢᱠᱮ᱾ ᱜᱚᱢᱠᱮ, ᱱᱚᱝᱠᱟ ᱢᱟ ᱟᱵᱚ ᱟᱹᱰᱤ ᱫᱤᱱ ᱠᱷᱚᱱ ᱠᱚ ᱢᱮᱱ ᱟᱹᱜᱩ ᱟᱵᱚᱱ ᱠᱟᱱᱟ ᱡᱮ ᱟᱞᱮ ᱞᱮ ᱧᱮᱞ ᱮᱫᱟ, ᱠᱟᱹᱢᱤᱭᱟᱞᱮ᱾ ᱱᱤᱛ ᱫᱷᱟᱹᱨᱤᱡ ᱛᱮ ᱫᱷᱚᱨᱟᱛᱚᱞ ᱨᱮ ᱥᱮ ᱜᱨᱟᱣᱩᱱᱰ ᱨᱮ ᱧᱮᱞᱚᱜ ᱠᱟᱱᱟ ᱡᱮ ᱟᱵᱚ ᱠᱟᱹᱢᱤ ᱴᱷᱤᱠ ᱴᱷᱟᱠ ᱵᱟᱝ ᱦᱩᱭᱩᱜ ᱠᱟᱱᱟ᱾ ᱱᱚᱣᱟ ᱵᱟᱠᱷᱨᱟ ᱛᱮ ᱟᱢᱟᱜ ᱪᱮᱫ ᱢᱮᱱ? ᱟᱨ ᱡᱟᱦᱟᱸ ᱟᱢ ᱠᱟᱛᱷᱟᱢ ᱢᱮᱱ ᱠᱮᱫ ᱛᱟᱵᱚᱱᱟ, ᱚᱱᱟ ᱫᱚ ᱮᱠᱞᱟ ᱥᱟᱹᱨᱤ ᱜᱮ᱾ ᱠᱟᱨᱚᱱ ᱫᱤᱥᱚᱢ ᱯᱷᱩᱨᱜᱟᱹᱞ ᱠᱟᱛᱮ ᱡᱟᱦᱟᱸ ᱞᱮᱠᱟᱛᱮ ᱟᱵᱚᱣᱟᱜ ᱩᱱᱱᱚᱭᱚᱱ ᱦᱩᱭ ᱫᱚᱨᱠᱟᱨ ᱛᱟᱦᱮᱸ ᱠᱟᱱᱟ, ᱨᱟᱥᱛᱟ ᱠᱚ, ᱟᱹᱛᱩ ᱴᱚᱞᱟ ᱠᱚᱨᱮᱱᱟᱜ ᱨᱟᱥᱛᱟ ᱠᱚ ᱮᱦᱚᱵ ᱠᱟᱛᱮ, ᱫᱟᱜ ᱠᱚ ᱮᱦᱚᱵ ᱠᱟᱛᱮ ᱵᱤᱵᱷᱤᱱᱱᱚ ᱥᱚᱢᱚᱥᱥᱟ ᱢᱮᱱᱟᱜ ᱛᱟᱵᱚᱱᱟ, ᱚᱱᱟ ᱠᱚ ᱥᱮᱭᱵᱷᱟᱵᱮ ᱠᱟᱹᱢᱤ ᱵᱟᱝ ᱞᱟᱦᱟᱣ ᱟᱠᱟᱱ ᱛᱟᱵᱚᱱᱟ᱾ ᱟᱨ ᱱᱚᱣᱟ ᱤᱫᱤ ᱠᱟᱛᱮ ᱱᱤᱭᱟᱹ ᱜᱮ ᱢᱮᱱᱟ ᱡᱮ ᱵᱟᱝ ᱞᱟᱦᱟᱣ ᱠᱟᱱᱟ ᱵᱚᱞᱛᱮ ᱜᱮᱞᱮ ᱟᱵᱚ ᱡᱩᱫᱤ ᱪᱩᱯᱪᱟᱯ ᱵᱚᱱ ᱛᱤᱦᱤᱧ ᱵᱚᱱ ᱛᱟᱦᱮᱱ, ᱛᱟᱦᱚᱞᱮ ᱛᱚ ᱟᱨ ᱚᱱᱟ ᱠᱚ ᱠᱟᱹᱢᱤ ᱵᱟᱝ ᱞᱟᱦᱟᱜᱼᱟ᱾ ᱚᱛᱚᱭᱮᱵ ᱚᱱᱟ ᱠᱚ ᱠᱟᱹᱢᱤ ᱞᱟᱹᱜᱤᱫ ᱛᱮ ᱠᱷᱟᱴᱟᱣ ᱦᱩᱭᱩᱜ ᱛᱟᱵᱚᱱᱟ, ᱛᱷᱚᱲᱟ ᱚᱯᱷᱤᱥ ᱠᱚ ᱪᱟᱞᱟᱣ ᱦᱤᱡᱩᱜ ᱦᱩᱭᱩᱜ ᱛᱟᱵᱚᱱᱟ, ᱚᱯᱷᱤᱥᱚᱨ ᱥᱟᱛᱮ ᱧᱟᱯᱟᱢ ᱠᱟᱛᱮ ᱩᱱᱠᱩ ᱵᱟᱰᱟᱭ ᱦᱚᱪᱚ ᱦᱩᱭᱩᱜ ᱛᱟᱵᱚᱱᱟ᱾ ᱟᱨ ᱚᱱᱟ ᱵᱟᱰᱟᱭ ᱠᱟᱛᱮ ᱦᱚᱸ ᱡᱩᱫᱤ ᱟᱵᱚᱣᱟᱜ ᱠᱟᱹᱢᱤ ᱵᱟᱝ ᱩᱰᱩᱠᱚᱜ, ᱛᱚᱠᱷᱚᱱ ᱦᱚᱨ ᱰᱟᱦᱟᱨ ᱨᱮ ᱯᱷᱮᱰ ᱠᱟᱛᱮ ᱨᱟᱥᱛᱟ ᱥᱮ ᱡᱟᱦᱟᱱᱟᱜ ᱜᱮ ᱛᱟᱺᱜᱤ ᱡᱟᱜᱟᱢ ᱦᱩᱭᱩᱜᱼᱟ, ᱡᱟᱛᱮ ᱟᱵᱚ ᱟᱵᱚᱣᱟᱜ ᱠᱟᱹᱢᱤ ᱵᱚᱱ ᱩᱰᱩᱠ ᱫᱟᱲᱮᱭᱟᱜ ᱢᱟ᱾ ᱟᱨ ᱡᱟᱦᱟᱸ ᱛᱤᱱᱟᱹᱜ ᱫᱤᱱ ᱵᱟᱝ ᱩᱰᱩᱠᱚᱜ ᱠᱟᱱᱟ, ᱩᱱᱟᱹᱜ ᱫᱤᱱ ᱞᱟᱜᱟᱣ ᱛᱮᱜᱮ ᱛᱟᱦᱮᱸ ᱦᱩᱭᱩᱜ ᱛᱟᱵᱚᱱᱟ᱾ ᱟᱪᱪᱷᱟ, ᱱᱚᱜᱼᱚᱭ ᱛᱤᱦᱤᱧ ᱵᱟᱦᱟ ᱞᱮᱠᱟᱱ ᱫᱤᱱ ᱨᱮᱯᱮ ᱦᱮᱡ ᱟᱠᱟᱱᱟ, ᱱᱚᱰᱮ ᱠᱚ ᱵᱟᱦᱟᱜ ᱠᱟᱱᱟ᱾ ᱵᱟᱦᱟ ᱨᱮ ᱟᱭᱢᱟ ᱨᱚᱠᱚᱢ ᱚᱯᱚᱥᱚᱝᱥᱠᱨᱤᱛᱤ ᱵᱚᱞᱚᱜ ᱠᱟᱱᱟ, ᱡᱮᱢᱚᱱ ᱚᱨᱠᱮᱥᱴᱨᱟ ᱠᱚ ᱠᱚᱨᱟᱣ ᱦᱚᱪᱚᱭᱮᱫᱟ, ᱡᱟᱦᱟᱸᱭ ᱠᱚ ᱵᱟᱝ ᱦᱤᱡᱩᱜ ᱫᱚᱨᱠᱟᱨ ᱵᱟᱦᱟ ᱨᱮ, ᱡᱟᱦᱮᱨ ᱠᱚᱨᱮ, ᱟᱨ ᱱᱚᱝᱠᱟᱱ ᱦᱚᱲ ᱦᱚᱸᱠᱚ ᱟᱵᱚ ᱵᱚᱱ ᱟᱹᱜᱩᱭᱮᱫ ᱠᱚᱣᱟ᱾ ᱱᱚᱣᱟ ᱵᱟᱠᱷᱨᱟ ᱛᱮ ᱟᱢᱟᱜ ᱪᱮᱫ ᱢᱮᱱ? ᱦᱟᱯᱲᱟᱢ ᱠᱚᱣᱟᱜ ᱡᱟᱦᱟᱸ ᱟᱹᱨᱤᱪᱟᱹᱞᱤ ᱟᱵᱚ ᱠᱚ ᱫᱚᱦᱚ ᱦᱚᱴᱚ ᱟᱠᱟᱫ ᱵᱚᱱᱟ, ᱚᱱᱟ ᱫᱚ ᱟᱵᱚᱣᱟᱜ ᱱᱤᱭᱟᱹ ᱡᱮᱱᱟᱨᱮᱥᱚᱱᱟᱜ ᱫᱟᱭᱤᱛᱛᱚ ᱵᱮᱱᱟᱜ ᱠᱟᱱᱟ ᱡᱮ ᱚᱱᱟ ᱟᱹᱨᱤᱪᱟᱹᱞᱤ ᱵᱟᱧᱪᱟᱣ ᱠᱟᱛᱮ ᱵᱚᱱ ᱫᱚᱦᱚ ᱫᱟᱲᱮᱭᱟᱜ ᱢᱟ᱾ ᱟᱨ ᱛᱷᱚᱲᱟ ᱤᱧ ᱦᱚᱸ ᱛᱷᱚᱲᱟ ᱵᱟᱹᱲᱤᱡ ᱜᱤᱧ ᱟᱹᱭᱠᱟᱹᱣ ᱮᱫᱟ ᱡᱮ ᱛᱮᱦᱮᱧ ᱟᱞᱮ ᱢᱤᱫᱴᱮᱡ ᱫᱩᱨᱜᱟᱯᱩᱨ ᱨᱮ ᱮᱴᱟᱜ ᱡᱟᱭᱜᱟ ᱨᱮ ᱢᱤᱴᱤᱝ ᱛᱟᱦᱮᱸ ᱠᱟᱱᱟ, ᱚᱱᱟ ᱦᱚᱨ ᱛᱮᱜᱮ ᱟᱞᱮ ᱱᱚᱰᱮ ᱛᱮᱦᱮᱧ ᱢᱟᱨᱤᱰᱤ ᱴᱚᱞᱟ ᱞᱮ ᱵᱚᱞᱚ ᱟᱠᱟᱱᱟ᱾ ᱚᱱᱟᱛᱮ ᱟᱵᱚᱣᱟᱜ ᱡᱟᱦᱟᱸ ᱟᱹᱨᱤᱪᱟᱹᱞᱤ ᱢᱮᱱᱟᱜ ᱛᱟᱵᱚᱱᱟ ᱡᱟᱦᱮᱨ ᱛᱷᱟᱱ ᱨᱮ ᱵᱚᱞᱚ ᱞᱟᱹᱜᱤᱫ ᱥᱮ ᱵᱚᱸᱜᱟ ᱵᱩᱨᱩ ᱥᱚᱢᱚᱭ ᱦᱚᱨᱚᱜ ᱵᱟᱸᱫᱮ ᱨᱮᱱᱟᱜ, ᱚᱱᱟ ᱠᱚ ᱛᱮᱦᱮᱧ ᱟᱞᱮ ᱵᱟᱞᱮ ᱦᱚᱨᱚᱜ ᱫᱟᱲᱮ ᱟᱠᱟᱫᱟ, ᱚᱱᱟ ᱞᱟᱹᱜᱤᱫ ᱤᱠᱟᱹ ᱠᱷᱚᱡᱚᱜ ᱠᱟᱱᱟ᱾ ᱟᱨ ᱡᱩᱫᱤ ᱮᱴᱟᱜ ᱢᱤᱴᱤᱝ ᱨᱮ ᱵᱟᱝ ᱛᱟᱦᱮᱸ ᱞᱮᱱ ᱠᱷᱟᱱ ᱫᱚ ᱚᱵᱚᱥᱥᱳᱭ ᱟᱵᱚᱣᱟᱜ ᱟᱹᱨᱤᱪᱟᱹᱞᱤ ᱨᱮᱱᱟᱜ ᱥᱮ ᱟᱵᱚᱣᱟᱜ ᱡᱟᱦᱟᱸ ᱦᱚᱨᱚᱜ ᱵᱟᱸᱫᱮ ᱠᱚ ᱢᱮᱱᱟᱜᱼᱟ, ᱚᱱᱟ ᱱᱤᱭᱮ ᱜᱮᱞᱮ ᱦᱮᱡ ᱠᱚᱜᱼᱟ ᱞᱮ᱾ ᱛᱚ ᱱᱤᱭᱟᱹᱜᱤᱧ ᱢᱮᱱᱟ ᱡᱮ ᱟᱵᱚᱣᱟᱜ ᱦᱟᱯᱲᱟᱢ ᱠᱚᱣᱟᱜ ᱡᱟᱦᱟᱸ ᱯᱚᱨᱤᱪᱚᱭ ᱢᱮᱱᱟᱜ ᱛᱟᱵᱚᱱᱟ, ᱚᱱᱟ ᱫᱚ ᱟᱵᱚᱣᱟᱜ ᱟᱹᱨᱤᱪᱟᱹᱞᱤ ᱢᱟᱫᱽᱫᱷᱚᱢ ᱛᱮᱜᱮ, ᱟᱵᱚᱣᱟᱜ ᱦᱚᱨᱚᱜ ᱵᱟᱸᱫᱮ ᱢᱟᱫᱽᱫᱷᱚᱢ ᱛᱮᱜᱮ᱾ ᱚᱱᱟ ᱡᱩᱫᱤ ᱵᱚᱱ ᱟᱫ, ᱛᱟᱦᱚᱞᱮ ᱟᱵᱚ ᱟᱹᱫᱤᱵᱟᱹᱥᱤ ᱵᱚᱱ ᱟᱫᱚᱜᱼᱟ᱾ ᱚᱛᱚᱭᱮᱵ ᱟᱵᱚ ᱵᱟᱧᱪᱟᱣ ᱞᱟᱹᱜᱤᱫ ᱛᱮ ᱟᱵᱚᱣᱟᱜ ᱟᱹᱨᱤᱪᱟᱹᱞᱤ ᱵᱟᱧᱪᱟᱣ ᱜᱮ ᱫᱚᱦᱚ ᱦᱩᱭᱩᱜ ᱛᱟᱵᱚᱱᱟ᱾ ᱟᱭᱢᱟ ᱢᱟᱨᱟᱝ ᱢᱤᱫᱴᱮᱱ ᱡᱚᱢᱮᱞᱟᱭ ᱠᱚ ᱦᱚᱦᱚ ᱟᱠᱟᱫᱟ, ᱥᱮ ᱟᱭᱢᱟ ᱥᱚᱝᱜᱚᱴᱷᱚᱱ ᱟᱛᱮᱫ ᱦᱚᱦᱚ ᱦᱩᱭ ᱠᱟᱱᱟ, ᱡᱟᱦᱟᱸ ᱫᱚ ᱯᱩᱨᱩᱞᱤᱭᱟᱹ ᱨᱮ 31 ᱢᱟᱨᱪ ᱦᱤᱞᱳᱜ᱾ ᱟᱫᱚ ᱚᱱᱟᱨᱮ ᱟᱯᱮ ᱯᱮ ᱜᱚᱲᱚᱜ ᱠᱟᱱᱟ ᱥᱮ ᱵᱟᱝ, ᱟᱨ ᱚᱠᱟ ᱞᱮᱠᱟ ᱯᱮ ᱜᱚᱲᱚᱜ ᱠᱟᱱᱟ? ᱛᱤᱦᱤᱧ ᱱᱚᱰᱮ ᱡᱟᱦᱟᱸ ᱞᱮ ᱧᱟᱯᱟᱢᱚᱜ ᱠᱟᱱᱟᱞᱮ, ᱚᱱᱟ ᱤᱫᱤ ᱠᱟᱛᱮ ᱜᱮ ᱜᱟᱯᱟᱞᱢᱟᱨᱟᱣ ᱢᱮᱱᱟᱜᱼᱟ ᱢᱤᱫ ᱜᱷᱟᱹᱲᱤ ᱯᱚᱨᱮ ᱜᱮ ᱦᱟᱸᱜ, ᱡᱮ ᱟᱵᱚ ᱡᱟᱦᱟᱸ 31 ᱢᱟᱨᱪ ᱵᱤᱵᱷᱤᱱᱱᱚ ᱤᱥᱩ ᱤᱫᱤ ᱠᱟᱛᱮ, ᱡᱮᱢᱚᱱ ᱠᱩᱲᱢᱤ ᱠᱚᱠᱚ ᱮᱥᱴᱤᱜ ᱠᱟᱱᱟ, ᱥᱟᱶᱛᱮ ᱯᱷᱚᱨᱮᱥᱴ ᱨᱟᱭᱤᱴ ᱮᱠᱴ ᱢᱮᱱᱟᱜᱼᱟ, ᱯᱷᱮᱠ ᱮᱥᱴᱤ ᱥᱟᱨᱴᱤᱯᱷᱤᱠᱮᱴ ᱢᱮᱱᱟᱜᱼᱟ, ᱦᱮᱸ, ᱥᱟᱶᱛᱮ ᱟᱵᱚ ᱠᱚᱣᱟᱜ ᱴᱚᱞᱟ ᱨᱮᱱᱟᱜ ᱩᱱᱱᱚᱭᱚᱱ ᱨᱮᱱᱟᱜ ᱵᱤᱥᱚᱭ ᱢᱮᱱᱟᱜᱼᱟ, ᱚᱞᱚᱜ ᱯᱟᱲᱦᱟᱜ ᱨᱮᱱᱟᱜ ᱵᱤᱥᱚᱭ ᱢᱮᱱᱟᱜᱼᱟ᱾ ᱱᱚᱣᱟ ᱠᱚ ᱤᱫᱤ ᱠᱟᱛᱮ ᱡᱟᱦᱟᱸ ᱢᱟᱦᱟ ᱥᱚᱢᱢᱮᱞᱚᱱ ᱥᱮ ᱢᱤᱫᱴᱮᱡ ᱞᱟᱹᱴᱩ ᱟᱠᱟᱨ ᱨᱮ ᱡᱩᱢᱟᱭᱮᱛ ᱦᱚᱦᱚ ᱦᱩᱭ ᱠᱟᱱᱟ, ᱮᱵᱚᱝ ᱱᱚᱣᱟ ᱡᱩᱢᱟᱭᱮᱛ ᱨᱮᱱ ᱜᱚᱴᱟ ᱯᱚᱥᱪᱤᱢ ᱵᱚᱝᱜᱚ ᱨᱮᱱ ᱥᱚᱢᱚᱥᱛᱚ ᱥᱚᱝᱜᱚᱴᱷᱚᱱ ᱞᱮᱠᱟ ᱢᱤᱫᱴᱮᱡ ᱯᱞᱟᱴᱯᱷᱚᱨᱢ ᱨᱮᱠᱚ ᱦᱤᱡᱩᱜ ᱠᱟᱱ ᱛᱟᱵᱚᱱᱟ᱾ ᱱᱚᱣᱟ ᱠᱚ ᱨᱟᱹᱥᱠᱟᱹ ᱡᱤᱱᱤᱥ ᱟᱨ ᱪᱮᱫ ᱜᱮ ᱵᱟᱝ ᱦᱩᱭ ᱫᱟᱲᱮᱭᱟᱜᱼᱟ᱾ ᱛᱚ ᱟᱞᱮ ᱦᱚᱸ ᱱᱚᱰᱮ ᱠᱷᱚᱡ ᱞᱮ ᱪᱟᱞᱟᱜ ᱠᱟᱱᱟᱞᱮ᱾ ᱟᱨ ᱪᱮᱫ ᱞᱮᱠᱟ ᱠᱟᱛᱮ ᱞᱮ ᱪᱟᱞᱟᱜ ᱠᱟᱱᱟᱞᱮ, ᱛᱤᱱᱟᱹᱜ ᱜᱟᱱ ᱞᱮ ᱪᱟᱞᱟᱜ ᱠᱟᱱᱟ, ᱚᱱᱟ ᱤᱫᱤ ᱠᱟᱛᱮ ᱜᱮ ᱢᱤᱴᱤᱝ᱾ ᱠᱤᱱᱛᱩ ᱦᱮᱸ, ᱱᱤᱭᱟᱹ ᱢᱮᱱ ᱜᱟᱱᱚᱜᱼᱟ ᱡᱮ 100% ᱟᱞᱮ ᱞᱮ ᱪᱟᱞᱟᱜ ᱠᱟᱱᱟᱞᱮ᱾ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱥᱮᱫ ᱠᱷᱚᱱ ᱛᱟᱦᱚᱞᱮ ᱟᱯᱮ ᱯᱮ ᱜᱚᱲᱚᱜ ᱠᱟᱱᱟ? 100% ᱞᱮ ᱜᱚᱲᱚᱜ ᱠᱟᱱᱟᱞᱮ, 200% ᱞᱮ ᱜᱚᱲᱚᱜ ᱠᱟᱱᱟᱞᱮ᱾ ᱟᱨ ᱠᱷᱟᱹᱞᱤ 31 ᱛᱟᱹᱨᱤᱠᱷ ᱫᱷᱟᱹᱵᱤᱡ ᱫᱚ ᱵᱟᱝ, 31 ᱛᱟᱹᱨᱤᱠᱷ ᱯᱚᱨᱮ ᱦᱚᱸ ᱟᱞᱮ ᱞᱮ ᱢᱚᱱᱮᱭᱟ ᱡᱮ ᱡᱚᱛᱚ ᱠᱷᱚᱱ ᱵᱟᱝ ᱥᱚᱵ ᱦᱚᱲ ᱢᱤᱫᱴᱮᱡ ᱪᱟᱛᱚᱢ ᱞᱟᱛᱟᱨ ᱨᱮᱵᱚᱱ ᱦᱤᱡᱩᱜ, ᱟᱵᱚᱣᱟᱜ ᱤᱜᱳ ᱠᱚ, ᱵᱤᱵᱷᱤᱱᱱᱚ ᱥᱚᱝᱜᱚᱴᱷᱚᱱᱟᱜ ᱵᱤᱵᱷᱤᱱᱱᱚ ᱤᱜᱳ ᱛᱟᱦᱮᱸ ᱫᱟᱲᱮᱭᱟᱜᱼᱟ, ᱚᱱᱟ ᱤᱜᱳ ᱠᱚ ᱥᱟᱭᱤᱰ ᱨᱮ ᱫᱚᱦᱚ ᱠᱟᱛᱮ ᱟᱵᱚᱣᱟᱜ ᱡᱟᱦᱟᱸ ᱮᱢ ᱠᱟᱱ ᱛᱟᱵᱚᱱᱟ ᱥᱮ ᱟᱵᱚᱣᱟᱜ ᱡᱟᱦᱟᱸ ᱟᱹᱭᱫᱟᱹᱨ ᱠᱟᱱ ᱛᱟᱵᱚᱱᱟ, ᱚᱱᱟ ᱠᱚ ᱞᱟᱹᱜᱤᱫ ᱡᱚᱛᱚ ᱠᱷᱚᱱ ᱵᱟᱝ ᱢᱤᱫ ᱡᱟᱭᱜᱟ ᱨᱮᱵᱚᱱ ᱦᱮᱡ ᱠᱟᱛᱮ ᱵᱟᱵᱚᱱ ᱯᱨᱚᱛᱤᱵᱟᱫᱟ ᱥᱮ ᱚᱱᱟ ᱞᱟᱹᱜᱤᱫ ᱵᱟᱵᱚᱱ ᱠᱷᱚᱡᱚᱜᱼᱟ, ᱛᱚᱛᱚ ᱠᱷᱚᱱ ᱥᱚᱢᱚᱥᱥᱟ ᱨᱮᱱᱟᱜ ᱥᱚᱢᱟᱫᱷᱟᱱ ᱵᱟᱝ ᱩᱰᱩᱠᱚᱜᱼᱟ᱾ ᱚᱛᱚᱭᱮᱵ ᱱᱚᱣᱟ ᱡᱤᱱᱤᱥ ᱡᱟᱦᱟᱸ ᱦᱩᱭᱩᱜ ᱠᱟᱱᱟ, ᱚᱱᱟ ᱞᱟᱹᱜᱤᱫ ᱛᱮ ᱟᱞᱮ ᱟᱹᱰᱤ ᱟᱸᱴ ᱨᱟᱹᱥᱠᱟᱹ ᱞᱮ ᱟᱹᱭᱠᱟᱹᱣ ᱫᱟᱞᱮ ᱡᱮ ᱢᱤᱫᱴᱮᱡ ᱡᱟᱭᱜᱟ ᱨᱮ ᱥᱚᱵ ᱞᱮᱠᱟᱱ ᱥᱚᱝᱜᱚᱴᱷᱚᱱ ᱠᱚ ᱦᱤᱡᱩᱜ ᱠᱟᱱᱟ ᱟᱨ ᱚᱱᱟ ᱥᱚᱝᱜᱚᱴᱷᱚᱱ ᱨᱮ, ᱚᱱᱟ ᱯᱨᱳᱜᱨᱟᱢ ᱨᱮ ᱟᱞᱮ 100% ᱜᱚᱲᱚ ᱨᱮ ᱢᱮᱱᱟᱜ ᱞᱮᱭᱟ᱾ ᱦᱤᱡᱩᱜ ᱠᱟᱱ ᱫᱤᱱ ᱨᱮᱦᱚᱸ ᱞᱮ ᱛᱟᱦᱮᱱᱟ ᱟᱨ ᱮᱱᱦᱤᱞᱳᱜ ᱦᱚᱸᱞᱮ ᱪᱟᱞᱟᱜ ᱠᱟᱱᱟ᱾ ᱟᱹᱰᱤ ᱟᱹᱰᱤ ᱥᱟᱨᱦᱟᱣ᱾ ᱟᱵᱚ ᱵᱚᱱ ᱟᱸᱡᱚᱢ ᱠᱮᱫᱟ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱠᱩᱢᱩᱴ ᱨᱮᱱ ᱥᱚᱵᱷᱟᱯᱚᱛᱤ ᱢᱟᱱᱚᱛᱟᱱ ᱫᱤᱞᱤᱯ ᱥᱚᱨᱮᱱ ᱜᱚᱢᱠᱮᱭ ᱞᱟᱹᱭ ᱠᱮᱜᱼᱟ, ᱫᱟᱨᱟᱭ ᱠᱟᱱ 31 ᱢᱟᱨᱪ ᱦᱤᱞᱳᱜ ᱡᱟᱦᱟᱸ ᱯᱩᱨᱩᱞᱤᱭᱟᱹ ᱨᱮ ᱞᱟᱹᱴᱩ ᱟᱠᱟᱨ ᱛᱮ ᱡᱚᱢᱮᱞᱟᱭ ᱦᱩᱭᱩᱜ ᱠᱟᱱᱟ, ᱡᱟᱦᱟᱸ ᱫᱚ ᱫᱤᱛᱤᱭᱚ ᱦᱩᱞ ᱥᱮ ᱫᱚᱥᱟᱨ ᱦᱩᱞ ᱢᱮᱱᱛᱮ ᱦᱚᱸ ᱠᱚ ᱞᱮᱠᱷᱟᱭᱮᱫᱟ, ᱚᱱᱠᱟ ᱜᱮ ᱦᱚᱲ ᱠᱚ ᱡᱟᱣᱨᱟᱜᱼᱟ, ᱚᱱᱠᱟ ᱜᱮᱠᱚ ᱯᱨᱚᱛᱤᱵᱟᱫᱟ᱾ ᱟᱵᱚᱣᱟᱜ ᱡᱟᱦᱟᱸ ᱦᱚᱠ ᱟᱹᱭᱫᱟᱹᱨ, ᱟᱵᱚᱣᱟᱜ ᱡᱟᱦᱟᱸ ᱫᱟᱹᱵᱤ ᱫᱟᱵᱟ ᱠᱚ, ᱥᱚᱝᱵᱤᱫᱷᱟᱱᱤᱠ ᱚᱫᱷᱤᱠᱟᱨ ᱠᱚ, ᱱᱤᱭᱟᱹ ᱠᱚ ᱵᱟᱠᱷᱨᱟ ᱛᱮ ᱢᱤᱫᱴᱮᱱ ᱡᱚᱢᱮᱞᱟᱭ ᱦᱩᱭᱩᱜ ᱠᱟᱱᱟ᱾ ᱱᱚᱣᱟ ᱨᱮ ᱥᱟᱱᱟᱢ ᱠᱚᱠᱚ ᱥᱮᱴᱮᱨᱚᱜ ᱠᱟᱱᱟ᱾ ᱜᱟᱶᱛᱟ ᱯᱟᱦᱴᱟ ᱥᱮᱫ ᱠᱷᱚᱱ ᱦᱚᱸ᱾ ᱤᱧ ᱫᱮᱵᱽᱫᱟᱥ ᱥᱚᱨᱮᱱ, ᱥᱟᱨ ᱥᱟᱹᱜᱩᱱ ᱴᱤᱵᱷᱤ, ᱠᱮᱢᱮᱨᱟ ᱨᱮ ᱥᱳᱭᱞᱚᱢᱟᱱ ᱢᱟᱱᱰᱤ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾